ᱥᱤᱯᱤ ᱥᱤᱝ, ᱡᱟᱦᱟᱸ ᱫᱚ ᱥᱟᱱᱟᱢ ᱠᱚᱵᱚᱱ ᱵᱟᱲᱟᱭ ᱠᱟᱱ ᱜᱮᱭᱟ ᱠᱤ ᱟᱵᱚ ᱡᱷᱟᱲᱠᱷᱚᱸᱰ ᱨᱮᱱ ᱵᱤᱫᱷᱟᱭᱚᱠ ᱠᱟᱱᱟᱭ, ᱡᱟᱦᱟᱸ ᱟᱵᱚ ᱡᱷᱟᱲᱠᱷᱚᱸᱰ ᱨᱮᱭᱟᱜ ᱥᱟᱱᱛᱷᱟᱞᱤ ᱵᱷᱟᱥᱟ ᱡᱟᱦᱟᱸ ᱯᱨᱚᱵᱷᱟᱛ ᱠᱷᱚᱵᱚᱨ ᱪᱟᱦᱮ ᱠᱳᱭ ᱵᱷᱤ ᱱᱤᱭᱩᱡᱽ ᱨᱮ ᱮᱢᱟᱜ ᱛᱟᱦᱮᱱᱟᱭ, ᱵᱟᱡᱮᱴ ᱥᱚᱛᱨᱚ 21 ᱢᱟᱨᱪ ᱨᱮᱭᱟᱜ ᱵᱟᱡᱮᱴ ᱥᱚᱛᱨᱚ ᱯᱩᱨᱟᱹ ᱵᱤᱵᱚᱨᱚᱱ ᱮᱢᱟᱜ ᱛᱟᱦᱮᱱᱟᱭ, ᱚᱱᱟ ᱵᱟᱨᱮᱛᱮ ᱜᱟᱞᱟᱛ ᱮ ᱠᱚᱢᱮᱱᱴ ᱟᱠᱟᱫᱟ ᱠᱤ ᱱᱚᱣᱟ ᱚᱠᱟ ᱨᱮᱭᱟᱜ ᱵᱷᱟᱥᱟ ᱠᱟᱱᱟ, ᱪᱮᱫ ᱞᱮᱠᱟ ᱵᱷᱟᱥᱟ ᱠᱟᱱᱟ, ᱤᱧ ᱫᱚ ᱵᱟᱹᱧ ᱵᱟᱲᱟᱭᱟ᱾ ᱞᱮᱠᱤᱱ ᱱᱩᱭ ᱵᱟᱭ ᱵᱟᱲᱟᱭᱟ ᱠᱤ ᱟᱵᱚᱣᱟᱜ ᱡᱷᱟᱲᱠᱷᱚᱸᱰ ᱵᱷᱟᱥᱟ ᱡᱟᱦᱟᱸ ᱚᱞ ᱪᱤᱠᱤ ᱵᱷᱟᱥᱟ ᱥᱚᱝᱵᱤᱫᱷᱟᱱ ᱟᱴᱷᱣᱤ ᱚᱱᱩᱥᱩᱪᱤ ᱨᱮ ᱥᱟᱢᱤᱞ ᱢᱮᱱᱟᱜ ᱛᱟᱵᱚᱣᱟ᱾ ᱚᱱᱟ ᱠᱷᱟᱹᱛᱤᱨ ᱱᱩᱭ ᱟᱵᱚᱣᱟᱜ ᱵᱷᱟᱥᱟ ᱵᱟᱨᱮᱛᱮ ᱢᱟᱡᱟᱠ ᱮ ᱩᱲᱟᱣ ᱮᱫᱟ ᱠᱤ ᱱᱚᱣᱟ ᱚᱠᱟ ᱨᱮᱭᱟᱜ ᱵᱷᱟᱥᱟ ᱠᱟᱱᱟ, ᱵᱟᱹᱧ ᱵᱟᱲᱟᱭᱟ᱾ ᱟᱨ ᱱᱚᱣᱟ ᱵᱟᱨᱮᱛᱮ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫᱟ, ᱡᱟᱦᱟᱸ ᱪᱷᱟᱛᱨᱚ ᱥᱚᱝᱜᱷ ᱠᱚ ᱵᱤᱨᱳᱫᱷ ᱟᱠᱟᱫᱟ ᱱᱚᱣᱟ ᱵᱟᱨᱮᱛᱮ, ᱟᱨ ᱱᱚᱣᱟ ᱨᱮᱭᱟᱜ ᱯᱨᱚᱫᱚᱨᱥᱚᱱ ᱦᱚᱸᱠᱚ ᱯᱨᱚᱫᱚᱨᱥᱚᱱ ᱟᱠᱟᱫᱟ, ᱟᱨ ᱥᱤᱯᱤ ᱥᱤᱝ ᱟᱜ ᱯᱩᱛᱞᱟ ᱦᱚᱸᱠᱚ ᱫᱚᱦᱚᱱ ᱟᱠᱟᱫᱟ᱾ ᱪᱮᱫ ᱢᱮᱱᱮᱫᱟᱭ ᱥᱤᱯᱤ ᱥᱤᱝ? ᱱᱚᱣᱟ ᱟᱵᱚ ᱡᱟᱦᱟᱸ ᱵᱟᱡᱮᱴ ᱥᱚᱛᱨᱚ ᱨᱮᱭᱟᱜ ᱯᱷᱨᱚᱱᱴ ᱯᱮᱡᱽ ᱨᱮ ᱱᱤᱭᱩᱡᱽ ᱯᱮᱯᱟᱨ ᱨᱮ 21 ᱢᱟᱨᱪ ᱨᱮ ᱮᱢᱟᱜ ᱛᱟᱦᱮᱱᱟᱭ᱾ ᱢᱟ ᱛᱚᱵᱮ ᱠᱷᱟᱱ ᱞᱟᱦᱟ ᱥᱮᱫ ᱥᱤᱯᱤ ᱥᱤᱝ ᱪᱮᱫ ᱢᱮᱱ ᱟᱠᱟᱫᱟ, ᱚᱱᱟ ᱵᱷᱤᱰᱤᱭᱳ ᱠᱞᱤᱯ᱾ देखिए, मैं सिर्फ दो भाषा जानता हूँ, हिंदी और इंग्लिश। बांग्ला थोड़ा आता है, समझ, नागपुरी भी थोड़ा बोल भी सकता हूँ। सच्चाई, इसके अलावा मुझे कोई भाषा नहीं आता। सरकार जो विज्ञापन जारी कर रही है, आप अखबार पढ़ते हैं? हाँ, मैंने अखबार मेरे पास है, मैंने देखा, बहुत कोशिश किया कि ये किस भाषा में, ये विज्ञापन पूरा एक पेज का है भैया, पूरा एक पेज का है। माननीय मुख्यमंत्री जी का फोटो है, सारा किस भाषा में है? तो आप लोग भी विद्वान लोग हैं, पत्रकार लोग हैं, तो आप लोग देख के बता दीजिए कि किस भाषा में है या पढ़ के क्या लिखा हुआ है। ᱥᱤᱯᱤ ᱥᱤᱝ ᱵᱤᱫᱷᱟᱭᱚᱠ ᱡᱟᱦᱟᱸ ᱟᱵᱚ ᱥᱟᱱᱛᱟᱲᱤ ᱵᱟᱨᱮᱛᱮ ᱠᱚᱢᱮᱱᱴ ᱟᱠᱟᱫᱟᱭ, ᱱᱤᱱᱫᱚᱱᱤᱭᱚ ᱜᱮ᱾ ᱟᱨ ᱱᱚᱣᱟ ᱨᱮ ᱪᱷᱟᱛᱨᱚ ᱥᱚᱝᱜᱷ ᱠᱚ ᱢᱮᱱ ᱟᱠᱟᱫᱟ ᱠᱤ ᱟᱜᱟᱨ ᱥᱤᱯᱤ ᱥᱤᱝ ᱱᱚᱣᱟ ᱨᱮ ᱵᱟᱭ ᱢᱟᱹᱯᱷᱤ ᱢᱟᱸᱜᱟᱣ ᱮᱫᱟ, ᱛᱚ ᱟᱹᱰᱤ ᱵᱟᱹᱲᱤᱡ ᱦᱩᱭᱩᱜᱼᱟ᱾ ᱟᱨ ᱪᱮᱫ ᱵᱟᱹᱲᱤᱡ ᱦᱩᱭᱩᱜᱼᱟ, ᱚᱱᱟ ᱫᱚ ᱵᱟᱠᱚ ᱵᱟᱲᱟᱭ ᱮᱫᱟ᱾ ᱟᱵᱚ ᱡᱷᱟᱲᱠᱷᱚᱸᱰ ᱥᱚᱝᱥᱠᱨᱤᱛᱤ ᱪᱮ ᱟᱵᱚ ᱥᱟᱱᱛᱟᱲᱤ ᱵᱷᱟᱥᱟ ᱨᱮᱭᱟᱜ ᱜᱟᱞᱟᱛ ᱛᱟᱹᱨᱤᱠᱟ ᱛᱮ ᱢᱟᱡᱟᱠ ᱠᱚ ᱩᱲᱟᱣ ᱮᱫᱟ᱾ ᱚᱱᱟ ᱠᱷᱟᱹᱛᱤᱨ ᱡᱷᱟᱲᱠᱷᱚᱸᱰ ᱨᱮ ᱡᱟᱦᱟᱸ ᱱᱚᱣᱟ ᱞᱮᱴᱮᱥᱴ ᱡᱟᱦᱟᱸ ᱵᱚᱦᱩᱛ ᱢᱟᱨᱟᱝ ᱫᱩᱠᱷᱚᱫ ᱨᱮ ᱪᱟᱦᱮ ᱟᱵᱚ ᱟᱯᱢᱟᱱ ᱨᱮᱭᱟᱜ ᱠᱟᱛᱷᱟ ᱞᱮᱠᱟᱛᱮ ᱟᱵᱚ ᱚᱞ ᱪᱤᱠᱤ ᱡᱟᱦᱟᱸ ᱵᱟᱡᱮᱴ ᱥᱚᱛᱨᱚ ᱨᱮ ᱯᱷᱨᱚᱱᱴ ᱯᱮᱡᱽ ᱨᱮ ᱚᱞ ᱛᱟᱦᱮᱸ ᱞᱮᱱᱟ, ᱱᱚᱣᱟ ᱟᱵᱚ ᱥᱟᱱᱛᱟᱲᱤ ᱚᱞ ᱪᱤᱠᱤ ᱟᱴᱷᱣᱤ ᱚᱱᱩᱥᱩᱪᱤ ᱨᱮ ᱥᱟᱢᱤᱞ ᱢᱮᱱᱟᱜ ᱛᱟᱵᱚᱣᱟ, ᱱᱚᱣᱟ ᱫᱚ ᱱᱩᱭ ᱵᱤᱫᱷᱟᱭᱚᱠ ᱵᱟᱭ ᱵᱟᱲᱟᱭᱟ᱾ ᱚᱱᱟ ᱠᱷᱟᱹᱛᱤᱨ ᱪᱷᱟᱛᱨᱚ ᱥᱚᱝᱜᱷ ᱠᱚ ᱢᱮᱱ ᱠᱟᱫᱟ, ᱡᱟᱵ ᱛᱚᱠ ᱱᱩᱭ ᱢᱟᱹᱯᱷᱤ ᱵᱟᱭ ᱢᱟᱸᱜᱟᱣᱟ, ᱛᱚ ᱟᱱᱫᱳᱞᱚᱱ ᱪᱟᱞᱟᱜ ᱛᱮᱜᱮ ᱛᱟᱦᱮᱱᱟ᱾ ᱟᱨ ᱞᱟᱦᱟ ᱥᱮᱫ ᱛᱤᱱᱟᱹᱜ ᱟᱱᱫᱳᱞᱚᱱ ᱪᱟᱞᱟᱜᱼᱟ, ᱚᱱᱟ ᱫᱚ ᱵᱟᱝ ᱞᱟᱹᱭ ᱫᱟᱲᱮᱭᱟᱜᱼᱟ᱾ ᱪᱮᱫ ᱢᱮᱱ ᱫᱟᱠᱚ ᱪᱷᱟᱛᱨ ᱥᱚᱝᱜᱷ? ᱢᱟ ᱛᱚᱵᱮ ᱠᱷᱟᱱ ᱞᱟᱦᱟ ᱥᱮᱫ ᱵᱷᱤᱰᱤᱭᱳ ᱠᱞᱤᱯ ᱵᱚᱱ ᱧᱮᱞ ᱞᱮᱜᱮᱭᱟ᱾ ᱟᱵᱚᱨᱮᱱ ᱥᱚᱨᱠᱟᱨ ᱛᱟᱦᱮᱱ ᱛᱩᱞᱩᱡ ᱛᱤᱦᱤᱧ ᱱᱚᱣᱟ ᱮᱠᱫᱚᱢ ᱚᱱᱠᱟᱱ ᱥᱟᱝᱵᱤᱫᱷᱟᱱᱤᱠ ᱯᱚᱫ ᱨᱮ ᱛᱟᱦᱮᱸ ᱠᱟᱛᱮ ᱨᱟᱸᱪᱤ ᱞᱮᱠᱟᱱ ᱤᱱᱟᱹ ᱢᱟᱨᱮ ᱦᱟᱯᱲᱟᱢ ᱵᱤᱫᱷᱟᱭᱚᱠ ᱟᱵᱚ ᱢᱤᱫᱴᱟᱝ ᱟᱴᱷᱣᱤ ᱚᱱᱩᱥᱩᱪᱤ ᱤᱱᱟᱹ ᱦᱤᱢᱢᱚᱛ ᱦᱩᱭᱮᱱ ᱛᱟᱭᱟ ᱟᱵᱚ ᱫᱤᱥᱚᱢ ᱟᱵᱚ ᱡᱷᱟᱲᱠᱷᱚᱸᱰ ᱨᱮ ᱛᱟᱦᱮᱸ ᱠᱟᱛᱮ ᱱᱩᱭ ᱱᱤᱛᱚᱜ ᱱᱚᱰᱮ ᱵᱚᱱ ᱴᱩᱸᱰᱤᱭᱮᱭᱟ᱾ ᱱᱚᱣᱟ ᱨᱮᱭᱟᱜ ᱮᱦᱥᱟᱥ CPC ᱥᱟᱶᱛᱮ ᱯᱩᱨᱟᱹ ᱥᱚᱫᱚᱱ ᱨᱮᱱ ᱥᱟᱱᱟᱢ MLA ᱴᱷᱮᱱ ᱱᱚᱣᱟ ᱵᱷᱟᱥᱟ, ᱱᱚᱣᱟ ᱵᱟᱠᱷᱨᱟ ᱛᱮ ᱪᱟᱞᱟᱜ ᱡᱟᱹᱨᱩᱲ᱾ ᱥᱟᱱᱟᱢ ᱛᱤᱱᱟᱹᱜ BJP ᱨᱮᱱ, ᱛᱤᱱᱟᱹᱜ JMM ᱨᱮᱱ, ᱟᱵᱚᱨᱮᱱ ᱵᱤᱫᱷᱟᱭᱚᱠ, ᱟᱵᱚ JMM ᱨᱮᱱ ᱵᱤᱫᱷᱟᱭᱚᱠ ᱱᱚᱣᱟ ᱵᱟᱠᱷᱨᱟ ᱛᱮ ᱛᱷᱤᱨ ᱟᱠᱟᱱᱟ ᱱᱤᱛᱚᱜ᱾ ᱪᱮᱫᱟᱜ? ᱱᱚᱣᱟ ᱫᱚ ᱟᱹᱰᱤ ᱢᱟᱨᱟᱝ ᱤᱱᱥᱟᱞᱴ ᱠᱟᱱᱟ ᱥᱟᱱᱛᱷᱟᱞᱤ ᱵᱷᱟᱥᱟ ᱨᱮ, ᱡᱟᱦᱟᱸ ᱚᱞ ᱪᱤᱠᱤ ᱟᱵᱚᱣᱟᱜ ᱢᱮᱱᱟᱜ ᱛᱟᱵᱚᱣᱟ ᱥᱟᱱᱛᱷᱟᱞᱤ ᱵᱷᱟᱥᱟ ᱨᱮᱭᱟᱜ᱾ ᱱᱚᱣᱟ ᱫᱚ ᱟᱵᱚ ᱥᱟᱱᱛᱷᱟᱞᱤ ᱵᱷᱟᱥᱟ ᱠᱮ ᱥᱟᱛ ᱥᱟᱛ ᱟᱵᱚ ᱥᱟᱱᱛᱟᱲ ᱟᱹᱫᱤᱵᱟᱹᱥᱤ ᱠᱚᱣᱟᱜ ᱤᱱᱥᱟᱞᱴ ᱠᱟᱱᱟ᱾ ᱟᱨ ᱚᱱᱟ ᱠᱷᱟᱹᱛᱤᱨ ᱪᱷᱟᱛᱨ ᱥᱚᱝᱜᱷ ᱞᱟᱦᱟ ᱠᱚ ᱦᱮᱡ ᱟᱠᱟᱱᱟ᱾ ᱟᱨ CP ᱥᱤᱝ ᱡᱟᱵ ᱛᱟᱠ ᱢᱟᱯᱷᱤ ᱵᱟᱭ ᱢᱟᱸᱜᱟᱣᱟ ᱟᱯᱱᱟᱨ ᱡᱟᱦᱟᱸ ᱚᱞ ᱪᱤᱠᱤ ᱵᱟᱨᱮᱛᱮ, ᱪᱟᱦᱮ ᱵᱟᱭ ᱵᱷᱟᱥᱟ ᱵᱟᱭ ᱵᱟᱲᱟᱭᱟ, ᱛᱚ ᱜᱟᱞᱟᱛ ᱪᱮᱫᱟᱜ ᱮ ᱠᱚᱢᱮᱱᱴ ᱮᱫᱟ? ᱚᱱᱟ ᱠᱟᱹᱦᱤᱛᱮ ᱱᱚᱣᱟ ᱡᱟᱦᱟᱸ ᱟᱵᱚ ᱟᱱᱫᱳᱞᱚᱱ ᱥᱩᱨᱩ ᱠᱟᱱᱟ, ᱚᱱᱟ ᱛᱟᱵ ᱛᱟᱠ ᱡᱟᱹᱨᱤ ᱜᱮ ᱛᱟᱦᱮᱱᱟ, ᱡᱟᱵ ᱛᱟᱠ CP ᱥᱤᱝ ᱟᱯᱮᱭᱟᱜ ᱜᱟᱞᱟᱛ ᱵᱟᱭ ᱥᱣᱤᱠᱟᱨ ᱫᱟ᱾ ᱜᱟᱛᱮ ᱠᱚ, ᱡᱩᱫᱤ ᱱᱚᱣᱟ ᱵᱷᱤᱰᱤᱭᱳ ᱜᱟᱛᱮ ᱠᱚ ᱡᱟᱫᱟ ᱥᱮ ᱡᱟᱫᱟ ᱥᱮᱭᱟᱨ ᱛᱟᱵᱚᱱ ᱯᱮ, ᱛᱟᱠᱤ ᱥᱟᱱᱟᱢ ᱦᱚᱲ ᱠᱚ ᱵᱟᱲᱟᱭ ᱫᱟᱲᱮᱭᱟᱜ ᱢᱟ᱾